ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱜᱟᱛᱮ ᱠᱚ, ᱟᱯᱮ ᱞᱟᱹᱜᱤᱫ ᱟᱹᱰᱤ ᱱᱟᱯᱟᱭ ᱥᱤᱝᱜᱤᱝ ᱯᱨᱮᱠᱴᱤᱥ ᱵᱷᱤᱰᱤᱭᱳ ᱥᱟᱡᱟᱣ ᱠᱟᱜ ᱤᱧ, ᱥᱟᱯᱲᱟᱣ ᱠᱟᱜᱼᱟ᱾ ᱟᱨ ᱱᱚᱣᱟ ᱥᱮᱨᱮᱧ ᱟᱸᱡᱚᱢ ᱠᱟᱛᱮ ᱟᱹᱰᱤ ᱱᱟᱯᱟᱭ, ᱟᱹᱰᱤ ᱵᱮᱥᱴ ᱯᱮ ᱵᱩᱡᱷᱟᱹᱣᱟ᱾ ᱢᱟ ᱟᱪᱪᱷᱟ ᱵᱚᱱ ᱟᱛᱮᱱ ᱠᱟᱜ ᱜᱮ ᱪᱮᱫ ᱞᱮᱠᱟ ᱢᱮᱱᱟᱜᱼᱟ ᱟᱨ ᱪᱮᱫ ᱞᱮᱠᱟ ᱫᱚ ᱵᱟᱝ᱾ ᱟᱞᱮ ᱵᱟᱲᱜᱮ ᱞᱟᱛᱟᱨ ᱨᱮ ᱟᱲᱟᱜ ᱥᱮᱥᱮ ᱠᱩᱲᱤ, ᱟᱲᱟᱜ ᱥᱮᱥᱮ ᱠᱩᱲᱤᱢ ᱥᱮᱴᱮᱨ ᱟᱠᱟᱱ᱾ ᱟᱞᱮ ᱵᱟᱲᱜᱮ ᱞᱟᱛᱟᱨ ᱨᱮ ᱟᱲᱟᱜ ᱥᱮᱥᱮ ᱠᱩᱲᱤ, ᱟᱲᱟᱜ ᱥᱮᱥᱮ ᱠᱩᱲᱤᱢ ᱥᱮᱴᱮᱨ ᱟᱠᱟᱱ᱾ ᱟᱢ ᱧᱮᱞᱛᱮ ᱠᱩᱲᱤ ᱱᱚᱣᱟ ᱢᱚᱱᱮ ᱚᱱᱛᱚᱨ ᱫᱚ, ᱟᱢ ᱧᱮᱞᱛᱮ ᱠᱩᱲᱤ ᱱᱚᱣᱟ ᱢᱚᱱᱮ ᱚᱱᱛᱚᱨ ᱫᱚ, ᱫᱩᱞᱟᱹᱲ ᱞᱟᱹᱜᱤᱫ ᱠᱩᱲᱤ, ᱫᱩᱞᱟᱹᱲ ᱞᱟᱹᱜᱤᱫ ᱠᱩᱲᱤ ᱜᱮᱡᱮᱨ ᱟᱠᱟᱱ᱾ ᱟᱢ ᱧᱮᱞᱛᱮ ᱠᱩᱲᱤ ᱱᱚᱣᱟ ᱢᱚᱱᱮ ᱚᱱᱛᱚᱨ ᱫᱚ, ᱫᱩᱞᱟᱹᱲ ᱞᱟᱹᱜᱤᱫ ᱠᱩᱲᱤ, ᱫᱩᱞᱟᱹᱲ ᱞᱟᱹᱜᱤᱫ ᱠᱩᱲᱤ ᱜᱮᱡᱮᱨ ᱟᱠᱟᱱ᱾ ᱦᱮᱞᱳ ᱜᱟᱛᱮ ᱠᱚ, ᱡᱚᱦᱟᱨ ᱜᱮ᱾ ᱤᱧ ᱜᱮ ᱟᱯᱮ ᱨᱮᱱ ᱜᱟᱛᱮ᱾ ᱟᱨ ᱪᱮᱫ ᱞᱮᱠᱟ ᱧᱮᱞᱚᱜ ᱠᱟᱱᱟ, ᱪᱮᱫ ᱞᱮᱠᱟ ᱵᱟᱝ, ᱱᱚᱣᱟ ᱥᱮᱨᱮᱧ ᱢᱟᱯᱮ ᱟᱸᱡᱚᱢ ᱠᱮᱫ, ᱱᱚᱣᱟ ᱥᱮᱨᱮᱧ ᱟᱸᱡᱚᱢ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ, ᱪᱮᱫ ᱞᱮᱠᱟ ᱵᱟᱝ? ᱟᱨ ᱱᱚᱣᱟ ᱯᱮ ᱧᱮᱞᱮ ᱠᱟᱱᱟ ᱥᱮᱨᱮᱧ ᱟᱸᱡᱚᱢ ᱛᱟᱭᱚᱢ ᱱᱚᱜᱼᱚ ᱱᱚᱝᱠᱟ᱾ ᱪᱮᱫᱟᱜ ᱥᱮ ᱱᱤᱛᱚᱜ ᱫᱚ ᱤᱧ ᱥᱮᱞᱩᱱ ᱨᱮ ᱢᱤᱱᱟᱹᱧᱟ ᱟᱨ ᱵᱚᱦᱚᱜ ᱦᱚᱸᱧ ᱚᱪᱚᱜ ᱠᱮᱫ ᱛᱤᱧᱟᱹ, ᱢᱩᱸᱰᱨᱟᱹᱭᱱᱟᱹᱧ, ᱛᱷᱚᱲᱟ ᱵᱷᱤᱞᱮᱱᱤᱧ ᱵᱮᱱᱟᱜ ᱞᱟᱹᱜᱤᱫ᱾ ᱢᱤᱫᱴᱮᱱ ᱯᱷᱤᱞᱢ ᱨᱮᱠᱚ ᱢᱮᱱ ᱠᱟᱫᱤᱧᱟ, ᱢᱟᱱᱮ ᱢᱤᱫᱴᱮᱱ ᱯᱷᱤᱞᱢ ᱨᱮᱧ ᱨᱳᱞ ᱞᱟᱹᱜᱤᱫ, ᱥᱚᱨᱴ ᱯᱷᱤᱞᱢ ᱨᱮ ᱵᱷᱤᱞᱮᱱᱤᱧ ᱨᱳᱞ ᱞᱟᱹᱜᱤᱫ ᱢᱤᱫᱴᱮᱱ ᱯᱷᱤᱞᱢ ᱨᱮ᱾ ᱚᱱᱟ ᱠᱷᱟᱹᱛᱤᱨ ᱱᱚᱜᱼᱚᱭ ᱴᱟᱜᱽᱞᱟᱣ ᱠᱟᱱᱟ᱾ ᱟᱫᱚ ᱵᱚᱞᱮ ᱯᱷᱤᱞᱢ ᱨᱮᱧ ᱨᱳᱞᱟ ᱥᱮ, ᱟᱫᱚ ᱨᱳᱞ ᱞᱟᱹᱜᱤᱫ ᱫᱚ ᱜᱩᱱᱰᱟ ᱵᱷᱤᱞᱮᱱ ᱵᱮᱱᱟᱣ ᱫᱚᱨᱠᱟᱨ ᱠᱟᱱ ᱜᱮᱭᱟ᱾ ᱚᱱᱟ ᱠᱷᱟᱹᱛᱤᱨ ᱱᱚᱝᱠᱟ ᱵᱚᱦᱚᱜ ᱩᱵ ᱤᱧ ᱚᱪᱚᱜ ᱠᱮᱫ ᱛᱤᱧᱟᱹ᱾ ᱟᱨ ᱱᱚᱣᱟ ᱥᱮᱞᱚᱱ ᱫᱚ ᱱᱚᱰᱮ ᱯᱚᱨᱵᱚᱛ ᱵᱤᱦᱟᱨ ᱵᱚᱜᱚᱞ ᱨᱮᱜᱮ ᱢᱮᱱᱟᱜᱼᱟ᱾ ᱟᱨ ᱤᱧ ᱥᱟᱶᱛᱮ ᱟᱨ ᱢᱤᱫᱴᱮᱱ ᱜᱟᱛᱮ ᱠᱚᱲᱟᱭ ᱦᱮᱡ ᱠᱟᱱᱟ᱾ ᱟᱨ ᱱᱚᱣᱟ ᱥᱮᱨᱮᱧ ᱠᱚ ᱪᱮᱫ ᱞᱮᱠᱟ ᱯᱮ ᱟᱸᱡᱚᱢ ᱠᱮᱫ ᱛᱤᱧᱟᱹ, ᱪᱮᱫ ᱞᱮᱠᱟ ᱵᱟᱯᱮ ᱟᱸᱡᱚᱢ ᱠᱟᱫ ᱛᱤᱧᱟᱹ, ᱢᱟᱱᱮ ᱪᱮᱫ ᱞᱮᱠᱟ ᱢᱟᱡᱟ ᱯᱮ ᱟᱹᱭᱠᱟᱹᱣ ᱠᱮᱫᱟ, ᱵᱟᱯᱮ ᱟᱹᱭᱠᱟᱹᱣ ᱠᱮᱫᱟ, ᱛᱚ ᱴᱷᱤᱠ ᱜᱮᱭᱟ᱾ ᱱᱚᱝᱠᱟ ᱜᱮ ᱟᱨᱚ ᱧᱮᱞ ᱛᱟᱵᱚᱱ ᱯᱮ, ᱟᱨᱚ ᱱᱮᱠᱥᱴ ᱴᱟᱭᱤᱢ ᱵᱚᱱ ᱧᱟᱯᱟᱢᱟ ᱪᱮᱫ ᱞᱮᱠᱟ ᱱᱟᱯᱟᱭ ᱥᱮᱨᱮᱧ᱾ ᱟᱨ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ, ᱢᱤᱫᱴᱟᱝ ᱥᱚᱨᱴ ᱯᱷᱤᱞᱢ ᱦᱤᱡᱩᱜ ᱠᱟᱱᱟ, ᱡᱟᱦᱟᱸ ᱫᱚ ᱤᱧ ᱵᱷᱤᱞᱮᱱ ᱤᱧ ᱵᱮᱱᱟᱣ ᱞᱟᱹᱜᱤᱫ᱾ ᱛᱚ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ, ᱟᱨᱚ ᱵᱚᱱ ᱧᱟᱢᱟ ᱥᱮ ᱟᱨᱚ ᱵᱚᱱ ᱧᱮᱞᱟ ᱱᱮᱠᱥᱴ ᱥᱮᱫ ᱪᱮᱫ ᱞᱮᱠᱟ ᱦᱩᱭᱩᱜ ᱠᱟᱱᱟ ᱟᱨ ᱪᱮᱫ ᱞᱮᱠᱟ ᱫᱚ ᱵᱟᱝ᱾ ᱛᱚ ᱛᱮᱦᱮᱧ ᱫᱚ ᱤᱱᱠᱟ ᱜᱮ᱾ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱡᱚᱦᱟᱨ᱾